ᱦᱮᱞᱳ ᱯᱷᱨᱮᱱᱰᱥ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ RS YouTube channel ᱨᱮ᱾ ᱟᱨ ᱱᱤᱛᱚᱜ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱚᱱᱟ ᱫᱚ ᱢᱤᱫᱴᱮᱱ ᱥᱟᱱᱛᱷᱟᱞᱤ ᱨᱮᱱᱟᱜ ᱟᱯᱠᱟᱢᱤᱝ ᱵᱷᱤᱰᱤᱭᱳ ᱠᱞᱤᱯ ᱠᱟᱱᱟ᱾ ᱟᱨ ᱱᱚᱣᱟ ᱜᱟᱱᱟ ᱠᱮ ᱵᱟᱨᱮ ᱛᱮᱵᱚᱱ ᱵᱟᱲᱟᱭᱟ, ᱱᱚᱣᱟ ᱵᱷᱤᱰᱤᱭᱳ ᱠᱮ ᱵᱟᱨᱮ ᱛᱮᱵᱚᱱ ᱵᱟᱲᱟᱭᱟ, ᱚᱠᱟᱴᱟᱜ ᱭᱩᱴᱤᱭᱩᱵ ᱪᱮᱱᱮᱞ ᱨᱮ ᱠᱚ ᱟᱯᱞᱳᱰᱟ, ᱚᱠᱚᱭ ᱠᱟᱱᱟ ᱠᱚ ᱰᱟᱭᱨᱮᱠᱴᱚᱨ, ᱚᱠᱚᱭ ᱠᱟᱱᱟ ᱠᱚ ᱥᱤᱝᱜᱟᱨ, ᱟᱨ ᱞᱤᱨᱤᱠᱥ ᱭᱟ ᱢᱤᱭᱩᱡᱤᱠ ᱚᱠᱚᱭ ᱮᱢ ᱠᱟᱣᱫᱟ, ᱡᱚᱛᱚ ᱪᱤᱡᱽ ᱵᱚᱱ ᱵᱟᱲᱟᱭᱟ᱾ ᱛᱚ ᱱᱚᱣᱟ ᱵᱷᱤᱰᱤᱭᱳ ᱥᱴᱟᱨᱴᱤᱝ ᱠᱷᱚᱱ ᱮᱱᱰ ᱦᱟᱹᱵᱤᱡ ᱧᱮᱞ ᱛᱟᱵᱚᱱ ᱯᱮ, ᱛᱟᱠᱤ ᱡᱚᱛᱚ ᱪᱤᱡᱽ ᱯᱮ ᱵᱟᱲᱟᱭ ᱫᱟᱲᱮᱭᱟᱜᱼᱟ᱾ ᱰᱟᱭᱨᱮᱠᱴᱚᱨ ᱫᱚ ᱠᱟᱱᱟᱭ ᱫᱤᱞᱪᱟᱥᱯ ᱫᱟᱱᱤᱭᱟᱞ ᱮᱱᱰ ᱩᱢᱮᱥ᱾ ᱟᱨᱴᱤᱥᱴ ᱠᱮ ᱨᱩᱯ ᱨᱮ ᱦᱮᱱᱟᱜ ᱠᱤᱱᱟ ᱢᱟᱨᱤᱭᱟᱢ ᱦᱮᱢᱵᱨᱚᱢ ᱮᱱᱰ ᱢᱚᱦᱮᱱᱫᱨᱚ, ᱟᱨ ᱥᱤᱝᱜᱟᱨ ᱠᱟᱱᱟᱭ ᱨᱟᱦᱩᱞ ᱢᱩᱨᱢᱩ, ᱟᱨ ᱞᱤᱨᱤᱠᱥ ᱮ ᱮᱢ ᱠᱟᱫᱟ ᱨᱟᱦᱩᱞ ᱢᱩᱨᱢᱩ, ᱢᱤᱭᱩᱡᱤᱠ ᱦᱮᱢᱵᱨᱚᱢ ᱥᱴᱩᱰᱤᱭᱳ ᱜᱳᱰᱰᱟ᱾ ᱯᱨᱚᱰᱭᱩᱥᱟᱨ ᱫᱚ ᱠᱟᱱᱟᱭ ᱱᱤᱨᱢᱟᱞᱟ ᱥᱚᱨᱮᱱ ᱮᱱᱰ ᱢᱚᱦᱮᱱᱫᱨᱚ ᱥᱚᱨᱮᱱ, ᱠᱮᱢᱨᱟ ᱯᱨᱚᱫᱤᱯ ᱨᱟᱡᱟ, ᱮᱰᱤᱴ ᱠᱟᱜᱼᱟᱭ ᱯᱨᱚᱫᱤᱯ ᱨᱟᱡᱟ ᱜᱮ, ᱟᱨ ᱯᱟᱨᱴᱱᱟᱨ ᱥᱟᱱᱛᱷᱟᱞ ᱫᱤᱥᱚᱢ᱾ ᱛᱚ ᱱᱚᱣᱟ ᱜᱟᱱᱟ ᱠᱮ ᱵᱟᱨᱮ ᱛᱮ ᱡᱟᱦᱟᱸ ᱛᱤᱱᱟᱹᱜ ᱤᱱᱯᱷᱚᱨᱢᱮᱥᱚᱱ ᱛᱟᱦᱮᱸ ᱠᱟᱱᱟ, ᱟᱯᱮ ᱡᱚᱛᱚᱧ ᱞᱟᱹᱭ ᱪᱩᱠᱟᱹᱣᱟᱫ ᱯᱮᱭᱟ᱾ ᱟᱨ ᱱᱚᱣᱟ ᱜᱟᱱᱟ ᱫᱚ ᱠᱚ ᱟᱯᱞᱳᱰᱟ ᱥᱴᱤᱯᱷᱟᱱ ᱵᱟᱥᱠᱮ ᱚᱯᱷᱤᱥᱤᱭᱟᱞ ᱭᱩᱴᱤᱭᱩᱵ ᱪᱮᱱᱮᱞ ᱨᱮ᱾ ᱟᱜᱟᱨ ᱚᱱᱟ ᱪᱮᱱᱮᱞ ᱱᱤᱛ ᱦᱟᱹᱵᱤᱡ ᱵᱟᱯᱮ ᱥᱟᱵᱥᱠᱨᱟᱭᱤᱵ ᱠᱟᱜᱼᱟ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱚᱱᱟ ᱪᱮᱱᱮᱞ ᱯᱮ ᱥᱟᱵᱥᱠᱨᱟᱭᱤᱵ ᱠᱟᱜᱼᱟ᱾ ᱪᱮᱫᱟᱜ ᱥᱮ ᱱᱚᱣᱟ ᱜᱟᱱᱟ ᱨᱮᱱᱟᱜ ᱥᱚᱝ ᱨᱮᱭᱟᱜ ᱧᱩᱛᱩᱢ ᱫᱚ ᱠᱟᱱᱟ ᱡᱷᱟᱨᱱᱟ ᱟᱲᱮ ᱟᱲᱮ᱾ ᱟᱨ ᱱᱚᱣᱟ ᱵᱷᱤᱰᱤᱭᱳ ᱧᱮᱞ ᱥᱟᱱᱟᱭᱮᱫ ᱯᱮ ᱠᱷᱟᱡ ᱛᱚ ᱥᱴᱤᱯᱷᱟᱱ ᱵᱟᱥᱠᱮ ᱚᱯᱷᱤᱥᱤᱭᱟᱞ ᱭᱩᱴᱤᱭᱩᱵ ᱪᱮᱱᱮᱞ ᱨᱮᱠᱚ ᱟᱯᱞᱳᱰᱟ᱾ ᱛᱚ ᱡᱚᱞᱫᱤ ᱠᱷᱚᱱ ᱡᱚᱞᱫᱤ ᱚᱱᱟ ᱪᱮᱱᱮᱞ ᱥᱟᱵᱥᱠᱨᱟᱭᱤᱵ ᱯᱮ, ᱥᱟᱛᱷ ᱨᱮ ᱤᱧᱟᱹᱜ ᱪᱮᱱᱮᱞ ᱡᱟᱦᱟᱸ ᱫᱚ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱠᱟᱱᱟ, ᱚᱱᱟ ᱦᱚᱸ ᱥᱟᱵᱥᱠᱨᱟᱭᱤᱵ ᱠᱟᱜ ᱯᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱦᱟᱹᱵᱤᱡ ᱛᱮ ᱧᱮᱞ ᱞᱟᱹᱜᱤᱫ ᱛᱮ᱾